ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱛᱟᱵᱚᱱ ᱠᱷᱩᱱᱴᱟᱹᱣ ᱨᱮᱭᱟᱜ ᱵᱷᱤᱰᱤᱭᱳ ᱠᱟᱱᱟ᱾ ᱠᱷᱩᱱᱴᱟᱹᱣ ᱦᱤᱞᱳᱜ ᱫᱚ ᱦᱚᱸ ᱟᱹᱰᱤ ᱡᱟᱹᱥᱛᱤ ᱵᱮᱥᱛᱚ ᱛᱟᱦᱮᱸ ᱠᱷᱟᱹᱛᱤᱨ ᱛᱮ ᱵᱷᱤᱰᱤᱭᱳ ᱵᱟᱹᱧ ᱵᱮᱱᱟᱣ ᱫᱟᱲᱮ ᱠᱟᱭᱫᱟ᱾ ᱛᱚ ᱚᱱᱟ ᱠᱷᱟᱹᱛᱤᱨ ᱛᱮ ᱠᱷᱩᱱᱴᱟᱹᱣ ᱨᱮᱭᱟᱜ ᱵᱷᱤᱰᱤᱭᱳ ᱫᱚ ᱱᱩᱱᱟᱹᱜ ᱞᱮᱴ ᱠᱟᱛᱮ ᱦᱤᱡᱩᱜ ᱠᱟᱱᱟ᱾ ᱠᱷᱩᱱᱴᱟᱹᱣ ᱫᱚ ᱱᱟᱜ ᱟᱞᱮ ᱟᱛᱳ ᱨᱮ ᱚᱠᱟ ᱞᱮᱠᱟ ᱞᱮ ᱢᱟᱱᱟᱣ ᱠᱮᱜᱼᱟ, ᱚᱱᱟ ᱠᱚᱜᱮ ᱥᱟᱱᱟᱢᱟᱜ ᱱᱚᱣᱟ ᱵᱷᱤᱰᱤᱭᱳ ᱨᱮ ᱛᱟᱞᱟ ᱛᱮᱯᱮ ᱧᱮᱞ ᱧᱟᱢ ᱛᱟᱵᱚᱱᱟ᱾ ᱪᱚᱞᱚ ᱮᱱᱠᱷᱟᱱ ᱵᱷᱤᱰᱤᱭᱳ ᱵᱚᱱ ᱮᱦᱚᱵ ᱞᱮᱜᱮ᱾ ᱛᱚ ᱜᱟᱛᱮ ᱠᱚ, ᱱᱤᱛᱚᱜ ᱫᱚ ᱱᱟᱜ ᱵᱟᱹᱦᱩ ᱰᱟᱝᱨᱤ ᱡᱟᱸᱜᱟ ᱨᱮ ᱫᱟᱜ ᱟᱹᱠᱤᱱ ᱠᱟᱱ ᱛᱟᱵᱚᱱᱟ ᱟᱨ ᱪᱩᱢᱟᱹᱲᱟ ᱠᱤᱱᱟ᱾ ᱟᱨ ᱱᱩᱝᱠᱤᱱ ᱥᱩᱢᱩᱝ ᱜᱮᱭᱟ ᱠᱤᱱ ᱰᱟᱝᱨᱤ ᱫᱚ ᱱᱟᱜ ᱟᱞᱮ ᱨᱮᱱ ᱫᱚ, ᱦᱮᱸ ᱥᱮ᱾ ᱟᱨ ᱡᱟᱦᱟᱸᱭ ᱰᱟᱝᱨᱤ ᱠᱚ ᱦᱟᱸᱜ ᱠᱷᱟᱱ ᱠᱷᱩᱱᱴᱟᱹᱣ ᱦᱩᱭᱩᱜᱼᱟ, ᱩᱱᱠᱩ ᱰᱟᱝᱨᱤ ᱫᱚ ᱦᱟᱸᱜ ᱠᱷᱟᱱ ᱠᱷᱩᱱᱴᱟᱹᱣ ᱴᱟᱺᱰᱤ ᱛᱮᱠᱚ ᱞᱟᱦᱟ ᱟᱠᱟᱫ ᱠᱚᱣᱟ ᱟᱛᱳ ᱠᱚᱲᱟ ᱠᱚ᱾ ᱟᱨ ᱱᱩᱠᱩ ᱠᱷᱟᱱ ᱟᱞᱮ ᱚᱲᱟᱜ ᱨᱮᱱ ᱰᱟᱝᱨᱤ ᱠᱟᱱᱟ ᱠᱚ, ᱟᱫᱚ ᱠᱷᱩᱱᱴᱟᱹᱣ ᱜᱟᱱᱚᱜ ᱞᱮᱠᱟᱱ ᱰᱟᱝᱨᱤ ᱠᱚᱫᱚ ᱵᱟᱹᱱᱩᱜ ᱠᱚ ᱛᱟᱞᱮᱭᱟ, ᱦᱮᱸ ᱥᱮ᱾ ᱱᱩᱠᱤᱱ ᱜᱟᱹᱭ ᱟᱨ ᱢᱤᱦᱩ ᱵᱩᱥᱟᱹᱜ ᱜᱮ ᱢᱮᱱᱟᱜ ᱠᱤᱱᱟ, ᱪᱩᱢᱟᱹᱲᱟᱭᱮᱫ ᱠᱤᱱᱟ᱾ ᱟᱫᱚ ᱱᱩᱠᱤᱱ ᱪᱩᱢᱟᱹᱲᱟ ᱦᱩᱭ ᱞᱮᱱᱠᱷᱟᱱ ᱜᱮ ᱟᱫᱚ ᱟᱞᱮ ᱦᱚᱸ ᱦᱟᱸᱜ ᱠᱷᱟᱱ ᱠᱷᱩᱱᱴᱟᱹᱣ ᱴᱟᱺᱰᱤ ᱥᱮᱫ ᱞᱮ ᱥᱮᱱᱚᱜᱼᱟ, ᱦᱮᱸ ᱥᱮ᱾ ᱟᱨ ᱥᱟᱱᱟᱢ ᱞᱮᱠᱟᱱᱟᱜ ᱵᱷᱤᱰᱤᱭᱳ ᱚᱱᱛᱮ ᱨᱤᱧ ᱫᱮᱠᱷᱟᱣ ᱟᱯᱮ ᱛᱟᱵᱚᱱᱟ᱾ ᱛᱚ ᱵᱷᱤᱰᱤᱭᱳ ᱨᱮ ᱞᱮᱛᱟᱲ ᱠᱚᱜ ᱛᱟᱵᱚᱱ ᱯᱮ᱾ ᱵᱟᱹᱦᱩ ᱫᱚ ᱱᱟᱜ ᱰᱟᱝᱨᱤ ᱠᱚᱭ ᱥᱟᱡᱟᱣ ᱦᱟᱛᱟᱲ ᱞᱮᱠᱚ ᱜᱮ᱾ ᱛᱚ ᱵᱟᱹᱵᱩ ᱪᱮᱫ ᱮ ᱪᱤᱠᱟᱹᱭᱮᱫ ᱛᱟᱵᱚᱱᱟ, ᱪᱚᱞᱚ ᱱᱟᱜ ᱤᱧ ᱫᱮᱠᱷᱟᱣ ᱟᱯᱮ ᱠᱟᱱᱟ᱾ ᱩᱱᱤ ᱵᱮᱪᱟᱨᱟ ᱢᱤᱫ ᱫᱷᱟᱨᱮ ᱨᱮ ᱫᱩᱲᱩᱵ ᱛᱷᱤᱨ ᱟᱠᱟᱱ ᱛᱮ ᱪᱮᱫ ᱪᱚᱭ ᱵᱷᱟᱹᱵᱤᱭᱮᱫᱼᱟ᱾ ᱦᱮᱸ ᱵᱟᱵᱟ, ᱪᱤᱠᱟᱹ ᱫᱟᱢ? ᱪᱤᱠᱟᱹ ᱫᱟᱢ ᱥᱳᱱᱟ? ᱢᱟ, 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 ᱢᱟ᱾ ᱢᱟ, ᱪᱩᱵᱤ ᱵᱟᱞᱟ, ᱪᱩᱵᱤ ᱵᱟᱞᱟ᱾ ᱵᱩᱱᱩ, ᱟᱢ ᱦᱚᱸᱢ ᱟᱞᱛᱟ ᱠᱟᱱᱟ? ᱦᱮᱸ, ᱟᱞᱛᱟ ᱠᱟᱱᱟ᱾ ᱛᱤᱸᱜᱩᱱ ᱢᱮᱥᱮ, ᱛᱤᱸᱜᱩᱱ ᱢᱮᱥᱮ, ᱛᱤᱸᱜᱩᱱ ᱢᱮᱥᱮ ᱵᱟᱵᱟᱨᱤ᱾ ᱛᱚ ᱜᱟᱛᱮ ᱠᱚ, ᱱᱚᱜᱼᱚᱭ ᱡᱟᱦᱟᱸ ᱥᱠᱨᱤᱱ ᱨᱮ ᱱᱤᱛᱚᱜ ᱯᱮ ᱧᱮᱧᱟᱢᱮᱫᱼᱟ ᱥᱮ, ᱦᱩᱲᱩ ᱜᱟᱹᱪᱷᱤ ᱨᱮᱭᱟᱜ ᱱᱚᱜᱼᱚ ᱱᱚᱣᱟ, ᱛᱚ ᱱᱚᱣᱟ ᱫᱚ ᱪᱮᱫ ᱠᱚ ᱢᱮᱛᱟᱜᱼᱟ ᱤᱧ ᱫᱚ ᱱᱟᱜ ᱵᱟᱹᱧ ᱵᱟᱲᱟᱭᱟ, ᱢᱮᱱᱠᱷᱟᱱ ᱱᱚᱣᱟ ᱫᱚ ᱤᱧ ᱤᱭᱩᱴᱩᱵᱽ ᱨᱮ ᱧᱮᱞ ᱠᱟᱛᱮ ᱤᱧ ᱵᱮᱱᱟᱣ ᱟᱠᱟᱫ ᱛᱟᱵᱚᱱᱟ᱾ ᱛᱚ ᱧᱮᱞ ᱯᱮ ᱪᱮᱫ ᱞᱮᱠᱟ ᱦᱩᱭ ᱟᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱜᱟᱛᱮ ᱠᱚ, ᱱᱩᱠᱩ ᱧᱮᱞ ᱠᱚᱯᱮ, ᱰᱟᱝᱨᱤ ᱠᱷᱩᱱᱴᱟᱹᱣ ᱠᱚᱲᱟ ᱠᱚ ᱟᱞᱮᱭᱟᱜ ᱪᱷᱟᱴᱠᱟ ᱞᱮᱠᱟ ᱛᱮᱠᱚ ᱯᱟᱨᱚᱢ ᱪᱟᱞᱟᱜ ᱠᱟᱱᱟ᱾ ᱛᱚ ᱪᱚᱞᱚ ᱱᱤᱛᱚᱜ ᱫᱚ ᱟᱵᱚ ᱦᱚᱸ ᱢᱟᱱᱮ ᱠᱷᱩᱱᱴᱟᱹᱣ ᱴᱟᱺᱰᱤ ᱥᱮᱫ ᱜᱮᱵᱚᱱ ᱥᱮᱱᱚᱜᱼᱟ ᱟᱨ ᱵᱚᱱ ᱧᱮᱞ ᱠᱚᱣᱟ ᱪᱮᱫ ᱞᱮᱠᱟ ᱰᱟᱝᱨᱤ ᱠᱚ ᱠᱷᱩᱱᱴᱟᱹᱣ ᱠᱚᱣᱟ᱾ ᱦᱮᱸ, ᱴᱷᱮᱥᱟ ᱵᱟᱹᱠᱤᱱ ᱴᱷᱮᱥᱟᱜ ᱠᱟᱱᱟ ᱮᱲᱮ᱾ ᱚᱠᱚᱭᱟ ᱱᱩᱭ ᱰᱟᱝᱨᱤ ᱫᱚᱯᱮ ᱟᱹᱜᱩ ᱠᱟᱫᱮ ᱛᱮ ᱱᱚᱰᱮ ᱯᱮ ᱛᱚᱞ ᱟᱠᱟᱫᱮᱭᱟ? ᱵᱚᱛᱚᱨ ᱛᱮᱜᱮ ᱥᱩᱫᱷᱩ ᱪᱟᱠ ᱵᱟᱜᱟᱜ ᱠᱟᱱᱟ, ᱨᱚᱜ ᱜᱮ ᱵᱟᱭ ᱨᱚᱜ ᱮᱫᱟ᱾ ᱯᱷᱟᱭᱱᱟᱞᱤ ᱜᱟᱛᱮ ᱠᱚ, ᱠᱷᱩᱱᱴᱟᱹᱣ ᱴᱟᱺᱰᱤ ᱠᱷᱚᱱ ᱫᱚ ᱚᱲᱟᱜ ᱛᱮᱞᱮ ᱦᱮᱡ ᱮᱱᱟ᱾ ᱟᱨ ᱱᱤᱛᱚᱜ ᱫᱚ ᱦᱟᱸᱜ ᱠᱷᱟᱱ ᱤᱧ ᱵᱟᱵᱟ ᱫᱚ ᱱᱟᱜ ᱮ ᱵᱚᱸᱜᱟ ᱛᱟᱞᱟ ᱟᱠᱟᱱᱟ᱾ ᱛᱚ ᱡᱟᱦᱟᱸ ᱨᱮᱞᱮ ᱡᱟᱭᱜᱟ ᱟᱠᱟᱫᱮᱭᱟ, ᱚᱸᱰᱮᱱᱟᱜ ᱢᱳᱢᱵᱟᱛᱤ ᱫᱷᱚᱨᱟᱣ ᱞᱮ ᱦᱮᱡ ᱟᱠᱟᱱᱟ᱾ ᱤᱧ, ᱵᱟᱹᱦᱩ, ᱟᱨᱚ ᱟᱹᱰᱤᱜᱟᱱ ᱢᱟᱹᱭ ᱛᱟᱠᱚ ᱢᱮᱱᱟᱜ ᱠᱚᱣᱟ᱾ ᱛᱚ ᱟᱫᱚ ᱱᱚᱰᱮ ᱤᱧ ᱵᱟᱵᱟ ᱞᱮ ᱡᱟᱭᱜᱟ ᱟᱠᱟᱫᱮᱭᱟ᱾ ᱟᱫᱚ ᱛᱮᱦᱮᱧ ᱞᱮᱠᱟᱱ ᱫᱤᱱ ᱨᱮᱫᱚ ᱢᱳᱢᱵᱟᱛᱤ ᱠᱚᱞᱮ ᱫᱷᱚᱨᱟᱣ ᱦᱚᱴᱚ ᱠᱟᱜ ᱠᱟᱱᱟ ᱱᱚᱰᱮ᱾ ᱱᱚᱣᱟ ᱠᱟᱛᱷᱟ ᱫᱚ ᱱᱟᱜ ᱟᱹᱰᱤ ᱟᱭᱢᱟ ᱦᱚᱲ ᱜᱮ ᱵᱟᱯᱮ ᱵᱟᱲᱟᱭᱟ ᱟᱨ ᱵᱞᱚᱜ ᱠᱚᱨᱮ ᱦᱚᱸ ᱵᱟᱹᱧ ᱥᱮᱭᱟᱨ ᱟᱠᱟᱫᱼᱟ᱾ ᱟᱨ ᱱᱤᱭᱟᱹ ᱠᱷᱟᱹᱛᱤᱨ ᱛᱮᱜᱮ ᱵᱞᱚᱜ ᱦᱚᱸ ᱯᱨᱟᱭ ᱢᱤᱫ ᱵᱚᱪᱷᱚᱨ ᱞᱮᱠᱟ ᱵᱚᱱᱫᱚ ᱛᱟᱦᱮᱸ ᱠᱟᱱᱟ, ᱦᱮᱸ ᱥᱮ᱾ ᱟᱨ ᱡᱟᱦᱟᱸ ᱨᱮᱞᱮ ᱡᱟᱭᱜᱟ ᱟᱠᱟᱫᱮᱭᱟ, ᱚᱱᱟ ᱠᱚᱫᱚ ᱱᱟᱜ ᱞᱟᱦᱟ ᱛᱮᱱᱟᱜ ᱵᱞᱚᱜ ᱵᱷᱤᱰᱤᱭᱳ ᱠᱚ ᱡᱩᱫᱤ ᱯᱮ ᱧᱮᱞ ᱵᱟᱲᱟ ᱟᱠᱟᱫᱼᱟ, ᱛᱟᱦᱚᱞᱮ ᱠᱷᱟᱱ ᱱᱚᱣᱟ ᱡᱟᱭᱜᱟ ᱫᱚᱯᱮ ᱧᱮᱞ ᱟᱠᱟᱫᱼᱟ᱾ ᱪᱮᱫᱟᱜ ᱥᱮ ᱵᱟᱝ ᱞᱟᱦᱟ ᱛᱮᱱᱟᱜ ᱵᱞᱚᱜ ᱵᱷᱤᱰᱤᱭᱳ ᱨᱮ ᱢᱤᱫᱴᱮᱱ ᱡᱟᱹᱱᱩᱢ ᱫᱟᱨᱮᱧ ᱨᱚᱦᱚᱭ ᱞᱮᱫ ᱛᱟᱦᱮᱱᱟ ᱦᱟᱸᱜ, ᱛᱚ ᱚᱱᱟ ᱡᱟᱭᱜᱟ ᱜᱮ ᱠᱟᱱᱟ ᱱᱚᱣᱟ ᱫᱚ᱾ ᱛᱚ ᱜᱟᱛᱮ ᱠᱚ, ᱱᱚᱜᱼᱚᱭ ᱧᱮᱞ ᱛᱟᱵᱚᱱ ᱯᱮ, ᱱᱚᱜᱼᱚ ᱱᱚᱝᱠᱟ ᱢᱳᱢᱵᱟᱛᱤ ᱠᱚᱞᱮ ᱫᱷᱚᱨᱟᱣ ᱠᱮᱜᱼᱟ᱾ ᱚᱱᱱᱟᱱᱱᱚ ᱵᱚᱪᱷᱚᱨ ᱫᱚ ᱟᱹᱰᱤ ᱡᱟᱹᱥᱛᱤ, ᱟᱹᱰᱤ ᱱᱟᱯᱟᱭ ᱧᱚᱜ ᱞᱮ ᱠᱚᱨᱟᱣ ᱠᱮᱜᱼᱟ᱾ ᱱᱤᱭᱟᱹ ᱪᱷᱚᱴ ᱫᱚ ᱱᱚᱝᱠᱟ ᱜᱮ ᱡᱟᱥᱴ ᱞᱮ ᱫᱷᱚᱨᱟᱣ ᱠᱮᱜᱼᱟ᱾ ᱟᱫᱚ ᱵᱚᱢ ᱞᱮ ᱚᱴᱮᱡ ᱮᱫᱟ ᱦᱟᱸᱜ ᱠᱷᱟᱱ, ᱧᱮᱞ ᱯᱮ ᱛᱟᱵᱚᱱ᱾ ᱟᱣᱟᱡᱽ, ᱪᱚᱲᱟ ᱟᱣᱟᱡᱽ ᱫᱚ᱾ ᱠᱟᱱᱛᱮ ᱛᱟᱞᱛᱟᱞᱟᱣ ᱮᱱᱟ, ᱦᱮᱸ? ᱟᱸᱡᱚᱢ ᱧᱟᱢ ᱫᱟᱢ ᱥᱮ ᱵᱟᱝ ᱞᱩᱛᱩᱨ ᱛᱮ? ᱠᱩᱴᱷᱤᱱ ᱡᱳᱨ ᱟᱣᱟᱡᱽ ᱮᱱᱟ, ᱞᱩᱛᱩᱨ ᱠᱚ ᱛᱟᱞᱛᱟᱞᱟᱣ ᱮᱱᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱱᱟᱜ ᱚᱱᱛᱮ ᱠᱷᱚᱱ ᱫᱚᱞᱮ ᱨᱩᱣᱟᱹᱲ ᱦᱮᱡ ᱮᱱᱟ ᱟᱨ ᱚᱲᱟᱜ ᱨᱮ ᱢᱮᱱᱟᱜ ᱟᱠᱟᱫ ᱞᱮᱭᱟ᱾ ᱟᱨ ᱵᱮᱴᱩ ᱱᱟᱜ ᱟᱹᱰᱤ ᱜᱟᱱ ᱪᱤᱯᱥ ᱯᱮᱠᱮᱴ ᱠᱚ ᱟᱹᱜᱩ ᱠᱟᱣᱫᱮᱭᱟ᱾ ᱯᱨᱚᱛᱛᱮᱠᱴᱤ ᱪᱤᱯᱥ ᱯᱮᱠᱮᱴ ᱠᱷᱚᱱ ᱜᱮ ᱦᱟᱸᱜ ᱠᱷᱟᱱ ᱟᱭᱢᱟ ᱞᱮᱠᱟᱱᱟᱜ ᱜᱟᱹᱰᱤ ᱱᱟᱜ ᱩᱰᱩᱠᱚᱜ ᱠᱟᱱᱟ᱾ ᱟᱨ ᱚᱱᱟ ᱠᱚᱜᱮ ᱠᱷᱮᱞᱳᱜ ᱠᱟᱱᱟ᱾ ᱟᱨ ᱧᱮᱞᱮ ᱛᱟᱵᱚᱱ ᱯᱮ ᱛᱮᱦᱮᱧᱟᱜ ᱢᱩᱰ ᱥᱟᱜ ᱫᱚ ᱚᱠᱟ ᱞᱮᱠᱟ ᱢᱮᱱᱟᱜ ᱛᱟᱭᱟ ᱦᱮᱯᱤ ᱨᱮ᱾ ᱟᱨ ᱜᱟᱹᱰᱤ ᱧᱮᱞ ᱯᱮ, ᱜᱟᱹᱰᱤ ᱠᱷᱮᱞ ᱠᱟᱱᱟ, ᱜᱟᱹᱰᱤ ᱱᱚᱣᱟ ᱪᱤᱯᱥ ᱯᱮᱠᱮᱴ ᱠᱷᱚᱱᱟᱜ ᱩᱰᱩᱠᱚᱜ ᱠᱟᱱᱟ᱾ ᱪᱟᱹᱞᱩ ᱠᱟᱱᱟ ᱵᱟᱵᱟ, ᱪᱟᱹᱞᱩ ᱫᱟᱢ, ᱵᱩᱜᱟᱹᱰᱤ ᱪᱟᱜ ᱠᱟᱱᱟ᱾ ᱦᱮᱸ, ᱵᱩ᱾ ᱱᱚᱜᱼᱚᱭ ᱞᱟᱹᱰᱩ ᱟᱹᱜᱩ ᱞᱮᱫᱤ, ᱞᱟᱹᱰᱩ ᱜᱟᱹᱰᱤ ᱧᱩᱨᱩ ᱠᱟᱱᱟ᱾ ᱚᱱᱮ, ᱦᱟᱹᱱᱤ ᱵᱟᱠᱚ ᱟᱨᱟᱢ ᱜᱚᱴᱮ ᱵᱟᱢ ᱟᱲᱟᱜ ᱤᱧ ᱠᱟᱱᱟ, ᱟᱹᱞᱤᱧ ᱤᱧ ᱦᱚᱧ ᱪᱟᱜᱼᱟ᱾ ᱟᱫᱚ ᱢᱮᱱᱫᱟ, "ᱟᱹᱭᱩᱵ ᱵᱮᱲᱟ ᱵᱟᱢ ᱮᱢᱟᱭᱟ ᱛᱚ?" ᱞᱟᱹᱭᱫᱟ, "ᱵᱟᱝ ᱜᱮ᱾" ᱟᱫᱚ ᱵᱟᱝ ᱥᱮ ᱧᱤᱫᱟᱹ ᱵᱮᱲᱟ ᱚᱠᱚᱭ ᱪᱚ᱾ ᱱᱚᱣᱟ ᱨᱮ ᱧᱩᱨᱩ ᱠᱟᱱᱟ᱾ ᱱᱚᱣᱟ ᱨᱮ ᱧᱩᱨᱩ ᱠᱟᱱᱟ ᱢᱟᱨᱩᱛᱤ ᱜᱟᱹᱰᱤ᱾ Oh no. ᱱᱚᱣᱟ ᱜᱟᱹᱰᱤ ᱛᱟᱵᱚᱱ ᱤᱧ ᱪᱟᱹᱞᱩ ᱠᱟᱛᱮᱧ ᱫᱮᱠᱷᱟᱣ ᱟᱯᱮ ᱠᱟᱱᱟ᱾ ᱪᱚᱞᱚ ᱱᱟᱜ, ᱛᱤᱱᱟᱹᱜ ᱠᱤᱭᱩᱴ ᱱᱚᱣᱟ ᱱᱮᱱᱳ ᱜᱟᱹᱰᱤ᱾ ᱵᱟᱵᱟ ᱦᱟᱲᱟᱢᱟᱜ ᱜᱟᱹᱰᱤ ᱛᱟᱵᱚᱱ ᱪᱟᱹᱞᱩ ᱠᱟᱛᱮᱧ ᱫᱮᱠᱷᱟᱣ ᱟᱯᱮ ᱠᱟᱱᱟ ᱪᱮᱫ ᱞᱮᱠᱟ ᱪᱟᱹᱞᱩᱜᱼᱟ᱾ ᱮ ᱵᱟᱵᱟ, ᱦᱟᱸᱜ ᱜᱟᱹᱰᱤ ᱧᱩᱨᱩ ᱠᱟᱱ ᱛᱟᱢᱟ, ᱠᱚᱢ ᱢᱮ᱾ ᱪᱟᱜ ᱠᱟᱱᱟ᱾ ᱵᱩ, ᱵᱩ᱾ ᱟᱫᱚ ᱪᱟᱜ ᱟᱢ᱾ ᱛᱚ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱱ, ᱛᱟᱦᱚᱞᱮ ᱥᱟᱵᱥᱠᱨᱟᱭᱤᱵ ᱛᱟᱵᱚᱱ ᱯᱮ ᱟᱨ ᱜᱟᱛᱮ ᱠᱚ ᱥᱟᱶ ᱥᱮᱭᱟᱨ ᱛᱟᱵᱚᱱ ᱯᱮ᱾ ᱮᱱᱠᱷᱟᱱ ᱥᱟᱱᱟᱢ ᱠᱚᱜᱮ ᱡᱚᱦᱟᱨ᱾ ᱟᱨᱦᱚᱸ ᱱᱚᱝᱠᱟ ᱱᱟᱯᱟᱭ ᱱᱟᱯᱟᱭ ᱵᱷᱤᱰᱤᱭᱳ ᱠᱚ ᱞᱟᱹᱜᱤᱫ ᱛᱮ ᱛᱟᱺᱜᱤ ᱛᱟᱲᱟᱜ ᱨᱮ ᱛᱟᱦᱮᱸ ᱠᱚᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾